ᱵᱟᱦᱟ ᱨᱮᱫᱚ ᱥᱚᱦᱨᱟᱭ ᱨᱮᱫᱚᱢ ᱞᱟᱹᱭᱟᱹᱧ ᱜᱮᱭᱟ ᱫᱟᱫᱟ ᱵᱷᱟᱹᱭ, ᱵᱟᱦᱟ ᱨᱮᱫᱚ ᱥᱚᱦᱨᱟᱭ ᱨᱮᱫᱚᱢ ᱞᱟᱹᱭᱟᱹᱧ ᱜᱮᱭᱟ ᱫᱟᱫᱟ ᱵᱷᱟᱹᱭ᱾ ᱢᱟᱨᱜᱮ ᱵᱚᱸᱜᱟ ᱧᱩᱛᱩᱢ ᱫᱚᱨᱮᱧ ᱵᱟᱲᱟᱭ ᱜᱮᱭᱟ ᱨᱮ, ᱢᱟᱨᱟᱝ ᱵᱩᱨᱩ ᱧᱩᱛᱩᱢ ᱜᱮᱛᱚ ᱵᱟᱹᱧ ᱵᱟᱲᱟᱭᱟ᱾ ᱦᱮᱡ ᱟᱠᱟᱱᱟ ᱠᱚ ᱱᱩᱱᱟᱹᱜ ᱨᱟᱹᱥᱠᱟᱹ ᱠᱟᱛᱮ ᱡᱟᱦᱟᱸ ᱥᱮᱫ ᱜᱮ ᱵᱟᱝ ᱦᱮᱡ ᱟᱠᱟᱱ ᱠᱷᱟᱡ ᱫᱚ ᱚᱱᱟ ᱠᱚᱨᱮ ᱪᱤᱠᱟᱹᱭᱟᱢ? ᱱᱚᱣᱟ ᱠᱷᱟᱹᱞᱤ ᱯᱷᱳᱴᱳ ᱠᱩᱞ ᱢᱮ, ᱟᱹᱞᱤᱧ ᱵᱟᱠᱷᱮᱲ ᱠᱟᱜᱼᱟ᱾ ᱱᱮᱴ ᱚᱱᱟ ᱞᱟᱹᱜᱤᱫ ᱫᱚ ᱵᱟᱹᱱᱩᱜᱼᱟ, ᱢᱟᱱᱮ ᱡᱟᱦᱟᱸ ᱥᱮᱫ ᱛᱩᱞᱩᱡ ᱡᱩᱛ ᱠᱟᱱ ᱛᱟᱦᱮᱱᱟ, ᱡᱟᱦᱟᱸ ᱥᱮᱫ᱾ ᱢᱟᱹᱡᱷᱤ ᱵᱟᱵᱟ᱾ ᱢᱟᱹᱡᱷᱤ ᱵᱟᱵᱟ, ᱦᱳᱭ, ᱢᱟᱹᱡᱷᱤ ᱵᱟᱵᱟ᱾ ᱦᱮᱸ, ᱱᱚᱝᱠᱟ ᱜᱮ᱾ ᱚᱠᱟᱴᱟᱜ ᱱᱚᱢᱵᱚᱨ ᱠᱟᱱ ᱛᱟᱵᱮᱱᱟ? 6200᱾ ᱟᱵᱮᱱ ᱜᱮ ᱠᱚᱞ ᱵᱮᱱ ᱛᱚ᱾ 6200 ᱵᱟᱝ? 00? ᱚ, ᱦᱮᱱᱟᱜ ᱚᱱᱟ ᱫᱚ ᱦᱮᱱᱟᱜ᱾ ᱱᱚᱰᱮ ᱵᱟᱦᱟ ᱵᱩᱴᱟᱹ ᱨᱮᱭᱟᱜ ᱦᱮᱡ ᱨᱮᱭᱟᱜ ᱚᱨᱛᱷᱚ ᱠᱟᱱᱟ ᱱᱚᱣᱟ ᱜᱮ ᱟᱞᱮᱭᱟᱜ ᱵᱷᱳᱜᱽ᱾ ᱱᱚᱣᱟ ᱵᱷᱳᱜᱽ ᱟᱨ ᱫᱤᱥᱚᱢ ᱧᱮᱞ ᱤᱫᱤ ᱫᱟᱞᱮ᱾ ᱠᱚ ᱧᱟᱢ ᱤᱫᱤᱭᱟ, ᱫᱤᱥᱚᱢ ᱛᱚ ᱚᱠᱟ ᱧᱟᱢ ᱟᱞᱮᱭᱟᱜ ᱦᱚᱪᱚ ᱞᱮ ᱢᱮᱱᱟ ᱡᱮ ᱦᱮᱸ, ᱵᱟᱦᱟ ᱯᱚᱨᱚᱵᱽ ᱠᱮᱫᱟ ᱠᱚ ᱛᱚ ᱪᱮᱫ ᱵᱚᱱ ᱧᱟᱢ ᱠᱮᱫᱟ? ᱚᱸᱰᱮ ᱥᱮᱱ ᱠᱟᱛᱮ ᱪᱮᱫ ᱵᱚᱱ ᱧᱮᱞ ᱧᱟᱢ ᱠᱮᱫᱟ? ᱟᱨ ᱥᱩᱲᱟᱹ ᱡᱩᱫᱤ ᱵᱚᱱ ᱥᱚᱵᱫᱚᱭᱟ, ᱥᱩᱲᱟᱹ ᱢᱟᱛᱚ ᱛᱚᱠᱷᱚᱱ ᱡᱚᱠᱷᱚᱱ ᱠᱚᱲᱟ ᱜᱤᱫᱽᱨᱟᱹ ᱵᱚᱱ ᱡᱚᱢᱟ, ᱜᱚᱜᱚ ᱛᱟᱠᱚ ᱫᱚ ᱚᱱᱟ ᱤᱭᱟᱹᱛᱮ ᱢᱮᱱᱫᱟ, ᱱᱚᱰᱮ ᱡᱚᱠᱷᱚᱱ ᱠᱚ ᱦᱮᱡ ᱠᱟᱱ ᱠᱷᱟᱡ ᱛᱚ ᱜᱚᱜᱚ ᱛᱟᱠᱚ ᱫᱚ ᱵᱟᱠᱚ ᱦᱮᱡ ᱞᱮᱱ ᱫᱚ ᱦᱟᱹᱱᱠᱩ ᱢᱟᱹᱡᱷᱤ ᱦᱟᱲᱟᱢ᱾ ᱧᱟᱢ ᱛᱟᱦᱮᱸᱫ, ᱫᱟᱱ ᱫᱚᱠᱠᱷᱤᱱᱟ ᱞᱮ ᱧᱟᱢ ᱛᱟᱦᱮᱸᱫ᱾ ᱦᱮᱸ? ᱱᱤᱭᱟᱹ ᱜᱮ ᱟᱞᱮ ᱥᱮᱱ ᱠᱷᱚᱱ ᱯᱨᱚᱥᱟᱫ ᱫᱚ ᱱᱚᱣᱟ ᱜᱮ ᱥᱟᱹᱨᱤ ᱵᱟᱦᱟ ᱠᱟᱱᱟ, ᱭᱟ ᱱᱟᱥᱮ ᱵᱟᱦᱟ ᱯᱨᱚᱥᱟᱫ ᱠᱚ ᱧᱟᱢ ᱮᱫᱟ, ᱱᱤᱭᱟᱹ ᱜᱮ ᱩᱱᱠᱩ ᱦᱚᱸ ᱠᱩᱥᱤ ᱠᱚ ᱵᱩᱡᱽ ᱛᱟᱦᱮᱸᱫ ᱡᱮ ᱚᱸᱰᱮ ᱥᱩᱥᱱᱤ ᱨᱮᱞᱮ ᱥᱮᱱ ᱞᱮᱱ ᱠᱷᱟᱡ ᱯᱨᱚᱥᱟᱫ ᱠᱚ ᱮᱢᱟ ᱞᱮ ᱛᱟᱦᱮᱸᱫ᱾ ᱡᱚᱛᱚ ᱦᱚᱲ ᱜᱮ ᱱᱚᱣᱟ ᱫᱚ ᱱᱟᱯᱟᱭ, ᱵᱷᱟᱞᱤ ᱢᱚᱱᱫᱚ ᱨᱟᱹᱥᱠᱟᱹ᱾ ᱱᱚᱰᱮ ᱟᱨ ᱜᱚᱜᱚ ᱛᱟᱠᱚ ᱦᱮᱱᱟᱜ ᱠᱚᱣᱟ, ᱱᱩᱠᱩ ᱴᱷᱮᱱ ᱵᱟᱲᱟᱭ ᱥᱟᱱᱟ ᱞᱤᱧᱟ ᱡᱮ ᱱᱚᱣᱟ ᱡᱟᱦᱟᱸ ᱵᱟᱦᱟ ᱦᱩᱭᱩᱜ ᱠᱟᱱ ᱛᱟᱵᱚᱱᱟ, ᱱᱚᱣᱟ ᱫᱚ ᱥᱚᱦᱨᱟᱭ ᱠᱷᱚᱱ ᱞᱟᱦᱟ ᱦᱩᱭᱩᱜ ᱛᱟᱦᱮᱱᱟ ᱥᱮ ᱛᱟᱭᱱᱚᱢ ᱦᱩᱭᱩᱜ ᱛᱟᱦᱮᱱᱟ? ᱢᱟᱱᱮ ᱢᱟᱲᱟᱝ ᱠᱚᱭ ᱠᱟᱱᱟ ᱠᱤᱱ᱾ ᱟᱹᱞᱤᱧ ᱞᱤᱧ ᱟᱸᱡᱚᱢ ᱟᱠᱟᱫ ᱠᱤ ᱥᱚᱦᱨᱟᱭ ᱦᱚᱸ ᱦᱟᱹᱛᱤ ᱞᱮᱠᱟᱱ ᱯᱚᱨᱚᱵᱽ ᱠᱟᱱᱟ ᱟᱨ ᱵᱟᱦᱟ ᱦᱚᱸ ᱦᱟᱹᱛᱤ ᱞᱮᱠᱟᱱ ᱯᱚᱨᱚᱵᱽ ᱠᱟᱱᱟ᱾ ᱛᱚ ᱱᱚᱣᱟ ᱢᱟᱲᱟᱝ ᱢᱟᱱᱮ ᱯᱨᱚᱛᱷᱚᱢ ᱫᱚ ᱚᱠᱟᱴᱟᱜ ᱦᱩᱭᱩᱜ? ᱥᱚᱨᱦᱟᱭ ᱫᱚ ᱟᱫᱚ ᱛᱟᱭᱚᱢ ᱛᱮᱜᱮ ᱦᱩᱭᱩᱜᱼᱟ, ᱵᱟᱦᱟ ᱠᱷᱚᱡ ᱫᱚ, ᱵᱟᱦᱟ ᱠᱷᱚᱡ ᱜᱮ ᱞᱟᱦᱟᱜᱼᱟ, ᱥᱚᱨᱦᱟᱭ ᱞᱟᱦᱟᱜᱼᱟ, ᱵᱟᱦᱟ ᱛᱟᱭᱚᱢ᱾ ᱚᱱᱟ ᱛᱟᱭᱚᱢ ᱨᱮ ᱵᱟᱦᱟ᱾ ᱦᱮᱸ, ᱚᱱᱟ ᱛᱟᱭᱚᱢ ᱨᱮ ᱵᱟᱦᱟ᱾ ᱥᱚᱨᱦᱟᱭ ᱵᱟᱹᱨᱱᱤ, ᱵᱟᱦᱟ ᱵᱟᱹᱨᱱᱤ ᱛᱟᱞᱮ᱾ ᱟᱨ ᱱᱚᱰᱮ ᱫᱚ ᱱᱮᱥ ᱜᱮ ᱦᱩᱭᱩᱜ ᱠᱟᱱᱟ ᱥᱮ ᱟᱨᱚ ᱦᱩᱭ ᱵᱟᱲᱟᱜᱼᱟ? ᱟᱞᱮ ᱫᱚ ᱵᱚᱪᱷᱚᱨ ᱜᱮ ᱦᱩᱭᱩᱜ ᱛᱟᱞᱮᱭᱟ, ᱟᱞᱮ ᱫᱚ ᱵᱟᱞᱮ ᱰᱤᱜᱟᱹᱣ ᱛᱟᱦᱮᱸᱫ᱾ ᱵᱟᱦᱟ ᱦᱚᱸ ᱦᱩᱭᱩᱜᱼᱟ, ᱥᱚᱨᱦᱟᱭ ᱦᱚᱸ ᱦᱩᱭᱩᱜᱼᱟ᱾ ᱥᱚᱨᱦᱟᱭ ᱞᱮ ᱞᱟᱦᱟᱭᱟ, ᱵᱟᱦᱟ ᱞᱮ ᱛᱟᱭᱚᱢ᱾ ᱟᱨ ᱵᱟᱹᱨᱱᱤ ᱤᱱᱟᱹ ᱛᱟᱭᱚᱢ᱾ ᱟᱨ ᱱᱚᱰᱮ ᱟᱹᱰᱤ ᱢᱚᱡᱽ ᱵᱟᱦᱟ ᱯᱮ ᱢᱟᱱᱟᱣ ᱠᱮᱫᱟ ᱟᱨ ᱮᱱᱮᱡ ᱥᱮᱨᱮᱧ ᱫᱟᱯᱮ ᱡᱚᱛᱚ ᱦᱚᱲ ᱜᱮ, ᱦᱮᱸ, ᱟᱨ ᱟᱞᱮ ᱠᱚᱨᱮ ᱫᱚ ᱱᱚᱝᱠᱟ ᱵᱟᱝ ᱦᱩᱭᱩᱜ ᱛᱟᱦᱮᱱᱟ᱾ ᱟᱫᱚ ᱵᱟᱝ ᱦᱩᱭᱩᱜ ᱛᱟᱦᱮᱱ ᱠᱷᱟᱡ ᱫᱚ ᱟᱢ ᱢᱤᱫᱴᱮᱡ ᱜᱚᱜᱚ ᱵᱚᱞᱮ ᱟᱨ ᱟᱞᱮ ᱠᱚᱨᱮ ᱦᱚᱸ ᱜᱚᱜᱚ ᱦᱮᱱᱟᱜ ᱠᱚ, ᱵᱤᱴᱤ ᱛᱟᱠᱚ ᱦᱮᱱᱟᱜ ᱠᱚ, ᱩᱱᱠᱩ ᱪᱤᱠᱟᱹᱛᱮ, ᱩᱱᱠᱩ ᱞᱟᱹᱭ ᱟᱠᱚ ᱢᱮ ᱡᱮ ᱟᱯᱮ ᱦᱚᱸ ᱱᱚᱝᱠᱟ ᱵᱟᱦᱟ ᱨᱮ ᱮᱱᱮᱡ ᱯᱮ, ᱥᱮᱨᱮᱧ ᱯᱮ, ᱦᱮᱸ, ᱡᱟᱦᱮᱨ ᱛᱷᱟᱱ ᱨᱮ, ᱦᱮᱸ, ᱵᱚᱸᱜᱟ ᱵᱩᱨᱩᱭᱟᱵᱚᱱ, ᱚᱱᱟ ᱞᱟᱹᱭ ᱟᱠᱚ ᱢᱮ᱾ ᱟᱨ ᱵᱤᱴᱤ ᱛᱟᱠᱚ, ᱟᱞᱮ ᱞᱮᱠᱟ ᱟᱯᱮ ᱦᱚᱸ ᱮᱱᱮᱡ ᱛᱟᱵᱚᱱ ᱯᱮ᱾ ᱵᱟᱦᱟ ᱵᱟᱹᱨᱱᱤ ᱠᱚ, ᱥᱚᱨᱦᱟᱭ ᱠᱚ, ᱡᱚᱛᱚᱣᱟᱜ ᱜᱮ ᱪᱮᱫ ᱛᱟᱵᱚᱱ ᱯᱮ ᱟᱞᱮ ᱞᱮᱠᱟ᱾ ᱵᱟᱹᱜᱤ ᱪᱟᱵᱟᱣᱟᱜ ᱠᱟᱱᱟ ᱵᱚᱱ ᱟᱯᱱᱟᱨ ᱫᱚ᱾ ᱟᱨ ᱱᱮᱛᱟᱨ ᱡᱩᱫᱤ ᱱᱚᱝᱠᱟ ᱡᱩᱫᱤ ᱵᱟᱵᱚᱱ ᱮᱱᱮᱡ ᱥᱮᱨᱮᱧᱟ, ᱛᱚ ᱡᱚᱛᱚ ᱦᱤᱲᱤᱧ ᱪᱟᱵᱟᱜᱼᱟ᱾ ᱦᱮᱸ, ᱛᱚ ᱟᱵᱮᱱ ᱡᱩᱲᱤ ᱠᱚᱨᱮ ᱡᱟᱦᱟᱸ ᱟᱞᱮ ᱫᱚ ᱮᱱᱟᱝ ᱨᱮᱱᱟᱜ ᱥᱮᱨᱮᱧ ᱠᱟᱱ ᱛᱟᱞᱮᱭᱟ, ᱱᱤᱛ ᱨᱮᱱᱟᱜ ᱫᱚ ᱵᱟᱝ ᱠᱟᱱᱟ᱾ ᱟᱞᱮ ᱫᱚ ᱮᱱᱮᱡ ᱦᱚᱸ ᱥᱮᱨᱮᱧ ᱦᱚᱸ ᱟᱞᱮ ᱫᱚ ᱮᱱᱟᱝ ᱱᱩᱭ ᱫᱚ ᱠᱟᱞᱮ ᱨᱮᱱ ᱜᱩᱨᱩ ᱵᱟᱵᱟ ᱠᱟᱱᱟᱭ᱾ ᱟᱪᱪᱷᱟ, ᱱᱩᱭᱟᱜ ᱠᱟᱛᱷᱟ ᱠᱟᱱ ᱜᱮᱭᱟ᱾ ᱱᱚᱰᱮ ᱦᱮᱱᱟᱭ ᱛᱟᱵᱚᱱ, ᱱᱩᱠᱤᱱ ᱫᱚ ᱜᱩᱨᱩ ᱵᱟᱵᱟ ᱠᱟᱱᱟ ᱠᱤᱱ, ᱟᱨ ᱱᱩᱠᱤᱱ ᱴᱷᱮᱱ ᱵᱟᱲᱟᱭ ᱥᱟᱱᱟ ᱞᱮᱱᱟ, ᱜᱩᱨᱩ ᱵᱟᱵᱟ, ᱡᱟᱦᱟᱸ ᱠᱚᱨᱮ ᱱᱚᱝᱠᱟ ᱵᱟᱦᱟ ᱵᱟᱠᱚ ᱮᱱᱮᱡ ᱠᱟᱱᱟ, ᱠᱷᱟᱹᱞᱤ ᱱᱟᱭᱠᱮ ᱵᱟᱵᱟ ᱢᱟᱹᱡᱷᱤ ᱦᱟᱲᱟᱢ ᱠᱤᱱ ᱯᱩᱡᱟᱹᱭᱮᱫ ᱠᱟᱱᱟ, ᱴᱷᱤᱠ ᱜᱮᱭᱟ ᱥᱮ? ᱛᱚ ᱩᱱᱠᱩ ᱵᱟᱠᱚ ᱮᱱᱮᱡ ᱠᱟᱱ ᱠᱷᱟᱡ ᱟᱵᱮᱱ ᱪᱮᱫ ᱵᱮᱱ ᱢᱮᱛᱟ ᱠᱚᱣᱟ? ᱮᱱᱮᱡ ᱫᱚᱨᱠᱟᱨ ᱥᱮ ᱵᱟᱝ ᱫᱚᱨᱠᱟᱨ? ᱟᱵᱚᱣᱟᱜ ᱫᱚ ᱥᱚᱵ ᱥᱟᱢᱟᱝ ᱯᱚᱨᱚᱵᱽ ᱵᱟᱦᱟ, ᱛᱟᱨ ᱛᱟᱭᱱᱚᱢ ᱥᱚᱦᱨᱟᱭ᱾ ᱜᱚᱜᱚ ᱛᱟᱠᱚ ᱠᱚ ᱨᱚᱲ ᱠᱮᱫᱟ, ᱮᱴᱟᱜ ᱨᱮᱠᱚ ᱠᱚ ᱨᱚᱲ ᱠᱮᱫᱟ᱾ ᱥᱚᱵᱥᱮ ᱯᱩᱡᱟᱹ ᱫᱚ ᱟᱵᱚᱣᱟᱜ ᱫᱚ ᱵᱟᱦᱟ ᱜᱮ ᱞᱟᱦᱟᱣᱟ, ᱛᱚᱵᱮ ᱡᱟᱹᱱᱤᱡ ᱥᱚᱦᱨᱟᱭ᱾ ᱱᱚᱣᱟ ᱫᱚ ᱵᱷᱩᱞ ᱯᱮ ᱨᱚᱲ ᱠᱮᱫ ᱛᱟᱵᱚᱱᱟ᱾ ᱟᱨ ᱟᱵᱚ ᱫᱚ ᱱᱚᱣᱟ ᱫᱚ ᱥᱮᱬᱟ ᱤᱫᱤ ᱞᱮᱠᱷᱟᱡ ᱜᱮ ᱵᱷᱟᱜᱮᱜᱼᱟ᱾ ᱟᱵᱚ ᱱᱚᱣᱟ ᱮᱱᱮᱡ ᱥᱮᱨᱮᱧ ᱵᱟᱠᱷᱨᱟ ᱫᱚᱵᱚ ᱞᱟᱦᱟ ᱤᱫᱤ ᱞᱮᱠᱷᱟᱡ ᱜᱮ ᱵᱷᱟᱜᱮᱜᱼᱟ᱾ ᱮᱱᱮᱡ ᱥᱮᱨᱮᱧ ᱵᱟᱹᱜᱤᱭᱟᱜ ᱠᱟᱱᱟ, ᱚᱱᱟᱛᱮ ᱟᱵᱚᱣᱟᱜ ᱵᱚᱸᱜᱟ ᱵᱩᱨᱩ ᱦᱚᱸᱠᱚ ᱫᱮᱭᱟᱭᱮᱫ ᱵᱚᱱᱟ᱾ ᱟᱹᱰᱤ ᱟᱹᱰᱤ ᱥᱟᱨᱦᱟᱣ᱾ ᱟᱨ ᱱᱚᱰᱮ ᱫᱤᱫᱤ ᱛᱟᱠᱚ ᱦᱮᱱᱟᱜ ᱠᱚᱣᱟ, ᱱᱩᱠᱤᱱ ᱴᱷᱮᱱ ᱵᱟᱲᱟᱭ ᱥᱟᱱᱟ ᱞᱤᱧᱟ᱾ ᱫᱤᱫᱤ, ᱟᱵᱮᱱ ᱫᱚ ᱚᱠᱟᱨᱮᱱ? ᱤᱧ ᱫᱚ ᱱᱚᱰᱮᱱᱤᱡ ᱠᱟᱱ ᱜᱤᱭᱟᱹᱧ, ᱦᱚᱯᱚᱱ ᱮᱨᱟ ᱠᱟᱹᱱᱟᱹᱧ, ᱟᱨ ᱡᱟᱶᱟᱭ ᱚᱲᱟᱜ ᱫᱚ ᱫᱩᱵᱱᱤ ᱨᱮ᱾ ᱵᱚᱪᱷᱚᱨ ᱜᱮ ᱱᱚᱝᱠᱟ ᱱᱚᱛᱮ ᱦᱚᱸ ᱵᱟᱝ, ᱱᱚᱛᱮ ᱦᱚᱸ ᱵᱟᱝ᱾ ᱡᱚᱠᱷᱚᱱ ᱜᱮ ᱱᱚᱰᱮ ᱫᱚ ᱵᱟᱦᱟ ᱯᱚᱨᱚᱵᱽ ᱢᱮᱱᱟᱜ ᱛᱮ ᱟᱹᱰᱤ ᱨᱟᱹᱥᱠᱟᱹ ᱛᱮ ᱫᱤᱥᱟᱹ ᱠᱟᱛᱮ ᱞᱤᱧ ᱦᱤᱡᱩᱜ ᱜᱮᱭᱟ ᱵᱟᱦᱟ ᱨᱮ᱾ ᱟᱫᱚ ᱫᱤᱥᱚᱢ ᱨᱮᱱ ᱡᱚᱛᱚ ᱵᱚᱭᱦᱟ ᱠᱚ ᱟᱨ ᱫᱤᱫᱤ ᱛᱟᱠᱚ ᱥᱮ ᱜᱚᱜᱚ ᱛᱟᱠᱚ, ᱢᱟᱥᱤ ᱛᱟᱠᱚ, ᱤᱱᱟᱹᱜ ᱤᱧ ᱱᱮᱦᱚᱨᱚᱜᱼᱟ, ᱱᱚᱝᱠᱟ ᱜᱮ ᱵᱟᱦᱟ ᱯᱚᱨᱚᱵᱽ ᱨᱮᱫᱚ ᱡᱚᱛᱚ ᱜᱮ ᱱᱤᱡᱮᱨ ᱱᱤᱡᱮᱨ ᱟᱹᱛᱩ ᱨᱮ ᱯᱚᱨᱚᱵᱽ ᱨᱮᱵᱚᱱ ᱫᱚᱦᱚ ᱥᱮᱴᱮᱨᱚᱜ᱾ ᱟᱨ ᱵᱟᱦᱟ ᱨᱮᱫᱚ ᱮᱴᱟᱜ ᱵᱟᱦᱟ ᱵᱟᱝ ᱞᱟᱜᱟᱣ ᱠᱟᱛᱮ ᱥᱟᱨᱡᱚᱢ ᱜᱮ ᱵᱟᱦᱟ ᱜᱮᱵᱚᱱ ᱞᱟᱜᱟᱣ ᱢᱟ᱾ ᱟᱨ ᱮᱱᱮᱡ ᱥᱮᱨᱮᱧ ᱵᱚᱱ ᱫᱚᱦᱚ᱾ ᱱᱩᱠᱤᱱ ᱫᱤᱫᱤ ᱛᱟᱹᱠᱤᱱᱟᱜ ᱞᱟᱹᱭ ᱨᱮᱱᱟᱜ ᱩᱫᱽᱫᱮᱥ ᱫᱚ ᱠᱟᱱ ᱛᱟᱹᱠᱤᱱᱟ, ᱪᱮᱫ ᱞᱮᱠᱟ ᱥᱚᱦᱨᱟᱭ ᱨᱮ ᱟᱵᱚ ᱱᱟᱱᱟ, ᱵᱤᱴᱤ, ᱫᱟᱹᱭ, ᱱᱩᱠᱩ ᱫᱚᱵᱚᱱ ᱞᱟᱹᱭ ᱟᱠᱚ ᱜᱮᱭᱟ ᱟᱨ ᱠᱚ ᱦᱤᱡᱩᱜ ᱜᱮᱭᱟ ᱠᱚ, ᱟᱨ ᱛᱮᱭᱟᱝ, ᱠᱩᱢᱟᱹᱝ, ᱱᱩᱠᱩ ᱫᱚᱠᱚ ᱦᱤᱡᱩᱜ ᱜᱮᱭᱟ᱾ ᱛᱚ ᱚᱱᱠᱟ ᱞᱮᱠᱟᱜᱮ ᱱᱚᱣᱟ ᱵᱟᱦᱟ ᱦᱚᱸ ᱢᱤᱫᱴᱮᱡ, ᱥᱚᱦᱨᱟᱭ ᱟᱨ ᱵᱟᱦᱟ ᱫᱚ ᱱᱩᱠᱤᱱ ᱫᱚ ᱢᱚᱴᱟᱢᱩᱴᱤ ᱢᱤᱫ ᱤᱭᱟᱹ ᱠᱟᱱ ᱜᱮᱭᱟ ᱠᱤᱱ᱾ ᱛᱚ ᱚᱱᱮ ᱚᱱᱠᱟ ᱜᱮ ᱟᱵᱚ ᱱᱚᱜᱼᱚ ᱱᱚᱝᱠᱟ ᱜᱮ ᱵᱟᱦᱟ ᱵᱚᱱ ᱢᱟᱱᱟᱣ ᱢᱟ᱾ ᱟᱨ ᱵᱟᱦᱟ ᱨᱮᱦᱚᱸ ᱪᱮᱫ ᱞᱮᱠᱟ ᱥᱚᱦᱨᱟᱭ ᱨᱮᱵᱚᱱ ᱞᱟᱹᱭ ᱟᱠᱚ ᱠᱟᱱᱟ, ᱫᱤᱫᱤ, ᱛᱮᱭᱟᱝ, ᱠᱩᱢᱟᱹᱝ, ᱵᱤᱴᱤ ᱛᱟᱠᱚ, ᱫᱤᱫᱤ ᱛᱟᱠᱚ, ᱡᱚᱛᱚ ᱦᱚᱲ ᱜᱮ ᱚᱱᱮ ᱚᱱᱠᱟ ᱜᱮ ᱵᱟᱦᱟ ᱨᱮᱦᱚᱸ ᱵᱚᱱ ᱞᱟᱹᱭ ᱟᱠᱚ ᱢᱟ᱾ ᱟᱨ ᱵᱟᱦᱟ ᱟᱠᱷᱲᱟ ᱡᱟᱦᱟᱸ ᱦᱩᱭᱩᱜ ᱠᱟᱱ ᱛᱟᱵᱚᱱᱟ ᱡᱟᱦᱮᱨ, ᱚᱸᱰᱮ ᱵᱚᱸᱜᱟ ᱵᱩᱨᱩ ᱜᱷᱟᱹᱲᱤᱡ ᱱᱚᱜᱼᱚ ᱱᱚᱝᱠᱟ ᱮᱱᱮᱡ ᱥᱮᱨᱮᱧ ᱢᱟᱵᱚᱱ, ᱤᱱᱟᱹ ᱠᱷᱟᱡ ᱟᱵᱚᱣᱟᱜ ᱞᱟᱭᱼᱞᱟᱠᱪᱟᱨ ᱦᱚᱸ ᱡᱤᱣᱮᱫ ᱛᱟᱦᱮᱱᱟ᱾ ᱥᱮ ᱱᱟᱜᱟᱢ ᱠᱚ ᱱᱤᱛᱚᱜ ᱵᱤᱴᱤ ᱛᱟᱠᱚ ᱥᱮ ᱵᱟᱹᱵᱩ ᱛᱟᱠᱚ ᱩᱱᱠᱩ ᱦᱚᱸᱠᱚ ᱥᱮᱬᱟᱭᱟ᱾ ᱢᱟ ᱱᱤᱱᱟᱹᱜ ᱜᱮ ᱢᱮᱱ ᱠᱟᱛᱮ ᱥᱚᱨᱦᱟᱭ ᱞᱟᱦᱟᱛᱮ ᱢᱤᱫᱴᱮᱡ ᱥᱮᱨᱮᱧ ᱦᱟᱸᱜ ᱞᱮᱜᱮ᱾ ᱦᱮᱸ, ᱦᱳᱭ, ᱦᱳᱭ᱾ ᱚᱱᱟ ᱤᱭᱟᱹᱛᱮ ᱟᱫᱚ ᱠᱚ ᱥᱮᱨᱮᱧ ᱠᱟᱣᱫᱟ᱾ ᱡᱮᱢᱚᱱ, ᱵᱟᱦᱟ ᱨᱮᱫᱚ ᱥᱚᱨᱦᱟᱭ ᱨᱮᱫᱚᱢ ᱞᱟᱹᱭᱟᱹᱧ ᱜᱮᱭᱟ ᱫᱟᱫᱟ ᱵᱷᱟᱹᱭ, ᱵᱟᱦᱟ ᱨᱮᱫᱚ ᱥᱚᱨᱦᱟᱭ ᱨᱮᱫᱚᱢ ᱞᱟᱹᱭᱟᱹᱧ ᱜᱮᱭᱟ ᱫᱟᱫᱟ ᱵᱷᱟᱹᱭ, ᱢᱟᱨᱜᱮ ᱵᱚᱸᱜᱟ ᱧᱩᱛᱩᱢ ᱫᱚᱨᱮᱧ ᱵᱟᱲᱟᱭ ᱜᱮᱭᱟ ᱨᱮ, ᱢᱟᱨᱟᱝ ᱵᱩᱨᱩ ᱧᱩᱛᱩᱢ ᱜᱮᱛᱚ ᱵᱟᱹᱧ ᱵᱟᱲᱟᱭᱟ᱾ ᱱᱚᱣᱟ ᱨᱮᱭᱟᱜ ᱚᱨᱛᱷᱚ ᱫᱚ ᱦᱩᱭᱩᱜ ᱠᱟᱱᱟ, ᱢᱟᱨᱟᱝ ᱵᱩᱨᱩ ᱧᱩᱛᱩᱢ ᱵᱟᱹᱧ ᱵᱟᱲᱟᱭᱟ᱾ ᱡᱮ ᱜᱚᱜᱚ ᱛᱟᱠᱚ ᱢᱟᱨᱟᱝ ᱵᱩᱨᱩ ᱡᱟᱦᱟᱸ ᱠᱚ ᱵᱚᱸᱜᱟᱭ ᱠᱟᱱᱟ, ᱩᱱᱤ ᱫᱚ ᱩᱱᱠᱩ ᱫᱚ ᱵᱟᱠᱚ ᱡᱚᱢ ᱩᱪᱩᱭ ᱛᱟᱦᱮᱸᱫ᱾ ᱚᱱᱟ ᱤᱭᱟᱹᱛᱮ ᱚᱱᱟ ᱡᱟᱭᱜᱟ ᱨᱮ ᱵᱟᱠᱚ ᱥᱩᱨᱩᱜ ᱛᱟᱦᱮᱸᱫ᱾ ᱱᱤᱭᱟᱹ ᱜᱮ ᱡᱚᱛᱚ ᱠᱚᱜᱮ ᱡᱚᱦᱟᱨ᱾ ᱱᱚᱣᱟ ᱡᱮ ᱢᱟᱹᱡᱷᱤ ᱵᱟᱵᱟ ᱡᱟᱦᱟᱸ ᱠᱤᱱ ᱞᱟᱹᱭ ᱥᱚᱫᱚᱨ ᱠᱮᱜᱼᱟ, ᱱᱚᱣᱟ ᱨᱮᱱᱟᱜ ᱢᱟᱱᱮ ᱫᱚ ᱦᱩᱭᱩᱜ ᱠᱟᱱ ᱛᱟᱵᱚᱱᱟ, ᱟᱵᱚᱣᱟᱜ ᱥᱚᱢᱟᱡᱽ ᱤᱱᱟᱹᱜ ᱨᱤᱞᱟᱹᱢᱟᱞᱟ, ᱤᱱᱟᱹᱜ ᱨᱤᱞᱟᱹᱢᱟᱞᱟ, ᱡᱮᱢᱚᱱ ᱫᱚᱨᱭᱟ ᱫᱟᱜ ᱨᱮ ᱵᱟᱵᱚᱱ ᱵᱟᱲᱟᱭ, ᱡᱚᱠᱷᱟ ᱠᱟᱛᱮ ᱫᱟᱜ ᱵᱟᱵᱚᱱ ᱡᱚᱠᱷᱟ ᱫᱟᱲᱮᱭᱟᱜᱼᱟ ᱢᱮᱱᱛᱮ ᱱᱚᱣᱟ ᱫᱚᱨᱭᱟ ᱨᱮ ᱛᱤᱱᱟᱹᱜ ᱫᱟᱜ ᱦᱮᱱᱟᱜᱼᱟ, ᱛᱚ ᱚᱱᱮ ᱚᱱᱠᱟ ᱟᱵᱚ ᱥᱟᱱᱛᱟᱲ ᱥᱚᱢᱟᱡᱽ ᱦᱚᱸ ᱚᱱᱠᱟ ᱜᱮ ᱦᱮᱱᱟᱜᱼᱟ᱾ ᱡᱩᱫᱤ ᱟᱵᱚ ᱵᱚᱱ ᱵᱟᱲᱟᱭᱟ, ᱛᱚᱵᱮ ᱟᱵᱚ ᱱᱚᱣᱟ ᱨᱮᱱᱟᱜ ᱥᱤᱵᱤᱞ ᱟᱨ ᱥᱚᱲᱚᱢ ᱟᱨ ᱱᱚᱣᱟ ᱨᱮᱱᱟᱜ ᱨᱟᱥᱟ ᱵᱚᱱ ᱵᱩᱡᱽ ᱫᱟᱲᱮᱭᱟᱜᱼᱟ᱾ ᱛᱮᱦᱮᱧ ᱫᱚ ᱤᱱᱟᱹᱜ ᱜᱮ, ᱟᱨᱚ ᱞᱤᱧ ᱧᱟᱯᱟᱢ ᱚᱱᱠᱟ ᱜᱮ᱾ ᱡᱚᱦᱟᱨ ᱜᱮ᱾ ᱡᱚᱦᱟᱨ ᱜᱮ᱾